ᱳᱢ ᱥᱟᱱᱛᱤ᱾ 23/12/2022, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱟᱱᱟᱢ ᱫᱟᱲᱮᱭᱟᱱᱤᱡ ᱵᱟᱵᱟ ᱫᱤᱱᱟᱹᱢ ᱞᱮᱠᱟᱜᱮ ᱛᱮᱦᱮᱧ ᱦᱚᱸ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱩᱭᱦᱟᱹᱨ ᱨᱮ ᱫᱩᱲᱩᱵ ᱚᱠᱛᱚ ᱢᱮᱫ ᱵᱮᱸᱜᱮᱫ ᱠᱟᱛᱮ ᱜᱮ ᱫᱩᱲᱩᱵ ᱢᱮ᱾ ᱩᱭᱦᱟᱹᱨ ᱨᱮ ᱫᱩᱲᱩᱵ ᱚᱠᱛᱚ ᱢᱮᱫ ᱵᱮᱸᱜᱮᱫ ᱠᱟᱛᱮ ᱜᱮ ᱫᱩᱲᱩᱵ ᱢᱮ᱾ ᱪᱮᱫᱟᱜ ᱥᱮ ᱟᱢ ᱫᱚ ᱡᱚᱢ, ᱧᱩ, ᱛᱟᱲᱟᱢ, ᱠᱟᱹᱢᱤ ᱛᱩᱞᱩᱡ ᱦᱚᱸ ᱵᱟᱵᱟᱦᱟᱜ ᱩᱭᱦᱟᱹᱨ ᱨᱮᱜᱮ ᱛᱟᱦᱮᱱ ᱢᱮ᱾ ᱟᱢ ᱫᱚ ᱡᱚᱢ, ᱧᱩ, ᱛᱟᱲᱟᱢ, ᱠᱟᱹᱢᱤ ᱛᱩᱞᱩᱡ ᱦᱚᱸ ᱵᱟᱵᱟᱦᱟᱜ ᱩᱭᱦᱟᱹᱨ ᱨᱮᱜᱮ ᱛᱟᱦᱮᱱ ᱢᱮ᱾ ᱠᱩᱠᱞᱤ, ᱵᱷᱟᱜᱽᱣᱟᱱ ᱜᱮ ᱯᱟᱸᱡᱟ ᱧᱟᱢ ᱞᱟᱹᱜᱤᱫ ᱛᱮ ᱢᱟᱹᱱᱢᱤ ᱫᱚ ᱫᱷᱤᱨᱤ ᱫᱟᱨᱮ ᱨᱮ ᱵᱚᱦᱚᱜ ᱪᱮᱫᱟᱜ ᱠᱚ ᱛᱟᱹᱯᱤᱧ ᱛᱟᱠᱚᱣᱟ? ᱪᱮᱫ ᱠᱷᱟᱹᱛᱤᱨ? ᱛᱮᱞᱟ, ᱪᱮᱫᱟᱜ ᱥᱮ ᱢᱟᱹᱱᱢᱤ ᱫᱚ ᱵᱷᱟᱜᱽᱣᱟᱱ ᱡᱷᱚᱛᱚ ᱡᱟᱭᱜᱟ ᱨᱮᱜᱮ ᱢᱮᱱᱟᱭᱟ ᱠᱚ ᱞᱟᱹᱭ ᱟᱠᱟᱫᱼᱟ᱾ ᱪᱮᱫᱟᱜ ᱥᱮ ᱢᱟᱹᱱᱢᱤ ᱫᱚ ᱵᱷᱟᱜᱽᱣᱟᱱ ᱡᱷᱚᱛᱚ ᱡᱟᱭᱜᱟ ᱨᱮᱜᱮ ᱢᱮᱱᱟᱭᱟ ᱠᱚ ᱞᱟᱹᱭ ᱟᱠᱟᱫᱼᱟ᱾ ᱟᱨ ᱫᱚᱢᱮ ᱵᱚᱦᱚᱜ ᱠᱚ ᱛᱟᱹᱯᱤᱧᱮᱫ ᱛᱟᱠᱚᱣᱟ᱾ ᱡᱷᱚᱛᱚ ᱡᱟᱭᱜᱟ ᱨᱮᱜᱮ ᱢᱮᱱᱟᱭᱟ ᱛᱚ ᱚᱠᱟ ᱠᱷᱚᱱᱮ ᱧᱟᱢᱚᱜᱼᱟ? ᱵᱟᱵᱟᱭ ᱞᱟᱹᱭᱮᱜᱼᱟ, ᱡᱩᱫᱤ ᱵᱷᱟᱜᱽᱣᱟᱱ, ᱢᱟᱨᱟᱝ ᱵᱩᱨᱩ, ᱟᱞᱞᱟ, ᱜᱚᱰ, ᱡᱷᱚᱛᱚ ᱡᱟᱭᱜᱟ ᱨᱮᱜᱮ ᱡᱩᱫᱤ ᱢᱮᱱᱟᱭᱟ, ᱛᱚ ᱚᱠᱟ ᱠᱷᱚᱱᱮ ᱧᱟᱢᱚᱜᱼᱟ? ᱟᱨᱦᱚᱸ ᱠᱚ ᱞᱟᱹᱭᱟ, ᱯᱚᱨᱚᱢ ᱵᱟᱵᱟ ᱡᱤᱣᱤ ᱟᱯᱟᱛ ᱢᱟᱨᱟᱝ ᱵᱩᱨᱩ ᱢᱟ ᱢᱩᱴᱷᱟᱹᱱ ᱜᱚᱲᱦᱚᱱ ᱠᱷᱚᱱᱟᱜ ᱮ ᱵᱷᱮᱜᱟᱨ ᱜᱮᱭᱟ᱾ ᱡᱩᱫᱤ ᱨᱩᱯ, ᱢᱩᱴᱷᱟᱹᱱ, ᱜᱚᱲᱦᱚᱱ, ᱧᱩᱛᱩᱢ ᱠᱷᱚᱱᱟᱜ ᱮ ᱵᱷᱮᱜᱟᱨ ᱜᱮᱭᱟ, ᱛᱚ ᱧᱟᱢᱚᱜ ᱟᱭ ᱚᱠᱟ ᱞᱮᱠᱟᱨᱮ? ᱟᱨ ᱯᱟᱸᱡᱟᱭᱮᱭᱟᱢ ᱵᱟ ᱚᱠᱚᱭ? ᱡᱟᱦᱟᱸᱭᱟᱜ ᱨᱩᱯ, ᱜᱚᱲᱦᱚᱱ, ᱢᱩᱴᱷᱟᱹᱱ, ᱧᱩᱛᱩᱢ ᱡᱩᱫᱤ ᱵᱟᱢ ᱵᱟᱰᱟᱭ ᱠᱟᱜᱼᱟ, ᱵᱟᱝ ᱛᱟᱦᱮᱱ ᱛᱟᱭᱟ, ᱛᱟᱦᱞᱮ ᱚᱠᱚᱭ ᱫᱚ ᱟᱹᱦᱩᱣᱟᱹ ᱜᱮᱢ ᱯᱟᱸᱡᱟᱭᱮᱭᱟ? ᱚᱱᱟ ᱠᱷᱟᱹᱛᱤᱨ ᱜᱮ ᱫᱩᱣᱟᱹᱨ ᱫᱩᱣᱟᱹᱨ ᱛᱟᱹᱠᱤᱡ ᱛᱟᱯᱟᱜᱤᱡ ᱟᱠᱟ ᱠᱚ ᱛᱟᱦᱮᱱᱟ᱾ ᱢᱟᱹᱱᱢᱤ ᱠᱚ ᱯᱟᱸᱡᱟ ᱧᱟᱢ ᱞᱟᱹᱜᱤᱫ ᱛᱮ, ᱯᱟᱸᱡᱟ ᱧᱟᱢ ᱞᱟᱹᱜᱤᱫ ᱛᱮ ᱫᱩᱣᱟᱹᱨ ᱫᱩᱣᱟᱹᱨ ᱛᱟᱹᱠᱤᱡ ᱛᱟᱯᱟᱠᱤᱡ ᱟᱠᱟ ᱠᱚ ᱛᱟᱦᱮᱱᱟ᱾ ᱟᱯᱮ ᱜᱤᱫᱟᱹᱨ ᱠᱚᱣᱟᱜ ᱵᱷᱚᱲᱠᱟᱣ ᱱᱤᱛᱚᱜ ᱫᱚ ᱛᱷᱤᱨ ᱟᱠᱟᱱᱟ᱾ ᱟᱯᱮ ᱜᱤᱫᱟᱹᱨ ᱠᱚᱣᱟᱜ ᱵᱷᱚᱲᱠᱟᱣ ᱱᱤᱛᱚᱜ ᱫᱚ ᱛᱷᱤᱨ ᱟᱠᱟᱱᱟ᱾ ᱟᱯᱮ ᱦᱚᱸ ᱚᱱᱠᱟ ᱜᱮᱯᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱚᱱᱟ ᱛᱷᱤᱨ ᱟᱠᱟᱱᱟ᱾ ᱟᱯᱮ ᱫᱚ ᱯᱟᱹᱛᱭᱟᱹᱣ ᱠᱟᱛᱮ, ᱟᱯᱮ ᱫᱚ ᱯᱟᱹᱛᱭᱟᱹᱣ ᱠᱟᱛᱮ ᱯᱮ ᱞᱟᱹᱭᱮᱫ ᱠᱟᱱᱟ, ᱵᱟᱵᱟ ᱫᱚ ᱯᱚᱨᱚᱢ ᱫᱷᱟᱢ ᱠᱷᱚᱱᱮ ᱦᱮᱡ ᱟᱠᱟᱱᱟ᱾ ᱚᱠᱟ ᱠᱷᱚᱱ? ᱯᱚᱨᱚᱢ ᱫᱷᱟᱢ ᱠᱷᱚᱱᱮ ᱦᱮᱡ ᱟᱠᱟᱱᱟ᱾ ᱟᱵᱚ ᱜᱤᱫᱟᱹᱨ ᱠᱚ ᱥᱟᱶ ᱱᱚᱣᱟ ᱦᱚᱲᱢᱚ ᱛᱟᱞᱟᱛᱮ ᱨᱚᱯᱚᱲ ᱟᱵᱚ ᱠᱟᱱᱟ᱾ ᱟᱨ ᱧᱩᱛᱩᱢ ᱨᱩᱯ ᱢᱩᱴᱷᱟᱹᱱ ᱜᱚᱲᱦᱚᱱ ᱠᱷᱚᱱᱟᱜ ᱵᱷᱮᱜᱟᱨ ᱚᱠᱟ ᱡᱤᱱᱤᱥ ᱦᱚᱸ ᱜᱮ ᱵᱟᱝ ᱦᱩᱭᱩᱜᱼᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱥᱟᱹᱨᱤ ᱢᱚᱛ ᱛᱟᱞᱟᱛᱮ ᱥᱟᱱᱟᱢ ᱠᱚᱜᱮ ᱯᱟᱵᱚᱱ ᱵᱮᱱᱟᱣ ᱨᱮᱱᱟᱜ ᱰᱟᱦᱟᱨ ᱞᱟᱹᱭ ᱟᱠᱚ ᱦᱩᱭᱩᱜᱼᱟ᱾ ᱥᱟᱹᱨᱤ ᱢᱚᱛ ᱛᱟᱞᱟᱛᱮ ᱥᱟᱱᱟᱢ ᱠᱚᱜᱮ ᱯᱟᱵᱚᱱ ᱵᱮᱱᱟᱣ ᱨᱮᱱᱟᱜ ᱰᱟᱦᱟᱨ ᱞᱟᱹᱭ ᱟᱠᱚ ᱦᱩᱭᱩᱜᱼᱟ᱾ ᱯᱚᱛᱤᱛ ᱯᱟᱵᱚᱱ ᱵᱟᱵᱟᱦᱟᱜ ᱩᱯᱨᱩᱢ ᱮᱢᱚᱜ ᱨᱮᱱᱟᱜ ᱡᱩᱠᱛᱤ ᱠᱚ, ᱟᱹᱨᱤ ᱠᱚ ᱵᱮᱱᱟᱣ ᱦᱩᱭᱩᱜᱼᱟ᱾ ᱫᱚᱥᱟᱨ, ᱵᱟᱵᱟ ᱴᱷᱮᱱ ᱠᱷᱚᱱ ᱛᱷᱩᱢ ᱦᱟᱛᱟᱣ ᱞᱟᱹᱜᱤᱫ ᱛᱮ ᱵᱟ ᱵᱟᱵᱟᱦᱟᱜ ᱩᱭᱦᱟᱹᱨ ᱨᱮ ᱦᱤᱡᱩᱜ ᱞᱟᱹᱜᱤᱫ ᱯᱩᱨᱟᱹ ᱯᱩᱨᱟᱹ ᱱᱚᱥᱴᱚ ᱢᱚᱦᱚ ᱵᱮᱱᱟᱜ ᱢᱮ᱾ ᱵᱟᱵᱟ ᱴᱷᱮᱱ ᱠᱷᱚᱱ ᱛᱷᱩᱢ ᱦᱟᱛᱟᱣ ᱞᱟᱹᱜᱤᱫ ᱛᱮ ᱵᱟ ᱵᱟᱵᱟᱦᱟᱜ ᱩᱭᱦᱟᱹᱨ ᱨᱮ ᱦᱤᱡᱩᱜ ᱞᱟᱹᱜᱤᱫ ᱯᱩᱨᱟᱹ ᱯᱩᱨᱟᱹ ᱱᱚᱥᱴᱚ ᱢᱚᱦᱚ ᱵᱮᱱᱟᱜ ᱢᱮ᱾ ᱢᱮᱫ ᱵᱮᱸᱜᱮᱫ ᱠᱟᱛᱮ ᱜᱮ ᱵᱟᱵᱟ ᱫᱚ ᱩᱭᱦᱟᱹᱨ ᱨᱮᱱᱟᱜ ᱯᱟᱹᱨᱠᱟᱹᱣ ᱠᱚᱨᱟᱣ ᱢᱮ᱾ ᱛᱷᱩᱢ, ᱥᱟᱱᱟᱢ ᱫᱟᱲᱮᱭᱟᱱᱤᱡ ᱫᱚ ᱚᱠᱛᱚ ᱨᱮ ᱚᱰᱟᱨ ᱚᱱᱩᱥᱟᱨ ᱠᱟᱹᱢᱤ ᱨᱮ ᱞᱟᱜᱟᱣ ᱟᱹᱱᱤᱡ ᱢᱟᱪᱮᱫ ᱥᱟᱱᱟᱢ ᱫᱟᱲᱮᱭᱟᱱᱤᱡ ᱵᱷᱟᱹᱵᱤᱜ ᱢᱮ᱾ ᱥᱟᱱᱟᱢ ᱫᱟᱲᱮᱭᱟᱱᱤᱡ ᱫᱚ ᱚᱠᱛᱚ ᱨᱮ ᱚᱰᱟᱨ ᱚᱱᱩᱥᱟᱨ ᱠᱟᱹᱢᱤ ᱨᱮ ᱞᱟᱜᱟᱣ ᱟᱹᱱᱤᱡ ᱢᱟᱪᱮᱫ ᱥᱟᱱᱟᱢ ᱫᱟᱲᱮᱭᱟᱱᱤᱡ ᱵᱷᱟᱹᱵᱤᱜ ᱢᱮ᱾ ᱢᱟᱪᱮᱫ ᱨᱮᱱᱟᱜ ᱢᱮᱱᱮᱫ ᱠᱟᱱᱟ, ᱡᱷᱚᱛᱚ ᱞᱮᱠᱟᱱ ᱫᱟᱲᱮ ᱚᱠᱟ ᱚᱠᱛᱚ ᱨᱮᱜᱮᱢ ᱦᱚᱦᱚ ᱟᱠᱚᱣᱟ, ᱚᱱᱟ ᱫᱟᱲᱮ ᱠᱚᱜᱮ ᱯᱨᱮᱠᱴᱤᱠᱮᱞ ᱨᱮ ᱨᱩᱯ ᱞᱮᱠᱟᱛᱮ ᱟᱹᱭᱠᱟᱹᱜ ᱢᱟ᱾ ᱡᱟᱦᱟᱸ ᱚᱠᱛᱚ ᱜᱮ ᱡᱟᱦᱟᱸ ᱫᱟᱲᱮ ᱨᱮᱱᱟᱜ ᱞᱟᱹᱠᱛᱤ ᱦᱩᱭᱩᱜᱼᱟ, ᱚᱱᱟ ᱚᱠᱛᱚ ᱨᱮ ᱚᱱᱟ ᱫᱟᱲᱮ ᱥᱚᱯᱚᱦᱚᱫᱤᱭᱟᱹ ᱵᱮᱱᱟᱜ ᱢᱟ᱾ ᱚᱱᱟ ᱚᱠᱛᱚ ᱨᱮ ᱚᱱᱟ ᱫᱟᱲᱮ ᱥᱚᱯᱚᱦᱚᱫᱤᱭᱟᱹᱭ ᱵᱮᱱᱟᱜ ᱢᱟ᱾ ᱫᱟᱲᱮ ᱠᱚᱢ ᱚᱰᱟᱨ ᱟᱠᱟᱣᱟᱫ ᱠᱚᱣᱟ ᱟᱨ ᱦᱟᱹᱡᱤᱨ᱾ ᱱᱚᱝᱠᱟ ᱟᱞᱚ ᱦᱩᱭᱩᱜ, ᱚᱰᱟᱨ ᱟᱠᱟᱣᱟᱫᱮᱭᱟᱢ ᱥᱟᱦᱟᱣ ᱫᱟᱲᱮ ᱟᱨ ᱦᱮᱡ ᱟᱠᱟᱱᱟᱭ ᱥᱟᱢᱟᱝᱚᱜ ᱨᱮᱱᱟᱜ ᱫᱟᱲᱮ᱾ ᱱᱚᱝᱠᱟ ᱟᱞᱚ ᱦᱩᱭᱩᱜ ᱢᱟ, ᱚᱰᱟᱨ ᱟᱠᱟᱣᱟᱫᱮᱭᱟᱢ ᱥᱟᱦᱟᱣ ᱫᱟᱲᱮ ᱟᱨ ᱦᱮᱡ ᱟᱠᱟᱱᱟᱭ ᱥᱟᱢᱟᱝᱚᱜ ᱨᱮᱱᱟᱜ ᱫᱟᱲᱮ᱾ ᱛᱚ ᱩᱱᱤ ᱫᱚ ᱢᱟᱪᱮᱫ ᱥᱟᱱᱟᱢ ᱫᱟᱲᱮᱭᱟᱱᱤᱡ ᱵᱟᱝ ᱠᱚ ᱢᱮᱛᱟᱭᱟ᱾ ᱡᱮᱞᱮᱠᱟ ᱦᱚᱲᱢᱚ ᱨᱮᱱᱟᱜ ᱫᱟᱲᱮ ᱠᱚ ᱚᱰᱟᱨ ᱨᱮ ᱢᱮᱱᱟᱜᱼᱟ, ᱚᱱᱠᱟᱜᱮ ᱱᱟᱥᱮ ᱫᱟᱲᱮ ᱠᱚᱦᱚᱸ ᱚᱰᱟᱨ ᱚᱱᱩᱥᱟᱨ ᱠᱟᱹᱢᱤ ᱢᱟᱭ᱾ 1 ᱥᱮᱠᱮᱱᱰ ᱨᱮᱱᱟᱜ ᱦᱚᱸ ᱯᱷᱟᱨᱟᱠ ᱟᱞᱚ ᱦᱩᱭᱩᱜ ᱢᱟ᱾ ᱚᱰᱟᱨ ᱚᱱᱩᱥᱟᱨ ᱫᱟᱲᱮ ᱠᱚ ᱠᱟᱹᱢᱤ ᱢᱟᱭ, 1 ᱥᱮᱠᱮᱱᱰ ᱨᱮᱱᱟᱜ ᱦᱚᱸ ᱯᱷᱟᱨᱟᱠ ᱟᱞᱚ ᱦᱩᱭᱩᱜ ᱢᱟ᱾ ᱦᱤᱛᱞᱟᱹᱭ, ᱠᱩᱥᱤ ᱛᱟᱦᱮᱱ ᱨᱮᱱᱟᱜ ᱰᱟᱦᱟᱨ ᱜᱮ ᱠᱟᱱᱟ ᱠᱩᱥᱤ ᱫᱟᱲᱮ᱾ ᱠᱩᱥᱤ ᱫᱟᱲᱮ ᱨᱮᱱᱟᱜ ᱰᱟᱦᱟᱨ ᱜᱮ ᱠᱟᱱᱟ ᱥᱚᱱᱛᱩᱥᱴᱚ ᱫᱟᱲᱮ᱾ ᱥᱚᱱᱛᱩᱥᱴᱚ, ᱡᱷᱚᱛᱚᱣᱟᱜ ᱨᱮᱜᱮ ᱠᱩᱥᱤ᱾ ᱠᱩᱥᱤ ᱛᱟᱦᱮᱱ ᱨᱮᱱᱟᱜ ᱰᱟᱦᱟᱨ ᱜᱮ ᱠᱟᱱᱟ ᱥᱚᱱᱛᱩᱥᱴᱚ ᱫᱟᱲᱮ ᱥᱮ ᱠᱩᱥᱤ ᱨᱮᱱᱟᱜ ᱫᱟᱲᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾